ᱵᱟᱹᱵᱩ᱾ ᱤᱱᱠᱟ ᱪᱤᱠᱟᱹ ᱠᱷᱮᱞ ᱫᱚ? ᱟᱨ ᱛᱷᱚᱲᱟ ᱩᱱᱟᱹᱜ ᱵᱟᱹᱲᱛᱤ ᱫᱚ᱾ ᱦᱟᱱᱛᱮ ᱜᱮ ᱜᱮ ᱛᱷᱚᱲᱟ ᱫᱚ ᱧᱚᱜ ᱜᱮᱭᱟ᱾ ᱢᱟᱱᱮ ᱨᱚᱲᱟᱜ ᱠᱟᱱ ᱨᱚᱲ ᱢᱟ ᱛᱮ ᱮᱸᱜᱟᱛ᱾ ᱚᱱᱟ ᱥᱚᱵᱟ ᱥᱟᱛᱮ ᱚᱱᱟ, ᱚᱱᱟ ᱢᱤᱫᱴᱮᱱ ᱦᱟᱱᱛᱮ ᱛᱮᱜᱮ᱾ ᱦᱮᱸ? ᱚᱱᱟ ᱢᱤᱫᱴᱮᱱ ᱢᱚᱴᱟ ᱦᱟᱱᱛᱮ᱾ ᱱᱚᱣᱟ ᱛᱮ ᱟᱹᱪᱩᱨᱚᱜ ᱠᱟᱱᱟ᱾ ᱦᱳᱭ, ᱥᱚᱵᱟ ᱥᱟᱛᱮ ᱚᱱᱟ᱾ ᱚᱸᱰᱮ ᱠᱷᱚᱡ ᱜᱮᱠᱤᱱ ᱠᱩᱴᱩᱝ ᱟᱫᱮᱨ ᱠᱮᱜᱼᱟ, ᱦᱟᱸᱰᱮ ᱠᱷᱚᱡ ᱥᱮ ᱱᱚᱸᱰᱮ ᱠᱷᱚᱡ ᱠᱩᱴᱩᱝ, ᱱᱚᱸᱰᱮ ᱠᱷᱚᱡ᱾ ᱨᱟᱠᱟᱵ ᱟᱲᱮ ᱢᱮᱥᱮ᱾ ᱤᱭᱟᱹ ᱦᱤᱡᱩᱜ ᱢᱮ᱾ ᱦᱤᱡᱩᱜ ᱢᱮ, ᱫᱚ ᱜᱚᱲᱚ ᱟᱹᱧ ᱢᱮ᱾ ᱜᱟᱯᱟ ᱫᱤᱱᱟᱹᱢ ᱤᱧ ᱵᱟᱹᱧ ᱠᱩᱴᱩᱝ ᱟᱲᱮ ᱦᱚᱪᱚ ᱯᱮᱭᱟ᱾ ᱦᱤᱡᱩᱜ ᱢᱮ᱾ ᱢᱟᱡᱚᱱ? ᱦᱚᱲ ᱦᱚᱸᱧ ᱥᱟᱰᱮ ᱜᱮᱭᱟ᱾ ᱩᱱᱠᱩ ᱛᱤᱸᱜᱩ ᱠᱚᱵᱮᱱ᱾ ᱨᱟᱠᱟᱵ ᱧᱚᱜ ᱯᱮ᱾ ᱦᱟᱸᱰᱮ ᱫᱚ ᱤᱭᱟᱹ ᱛᱟᱦᱮᱸ ᱠᱟᱱᱟ ᱛᱚ᱾ ᱛᱩᱞᱤᱭᱟ᱾ ᱛᱩᱞᱤᱭᱟ ᱟᱹᱜᱩᱭ ᱢᱮ᱾ ᱦᱟᱯᱮ, ᱦᱟᱯᱮ, ᱦᱮᱱᱟ ᱥᱮᱧ ᱠᱟᱴᱟᱜ ᱠᱟᱱ ᱞᱟᱹᱜᱤᱫ᱾ ᱪᱚᱞ᱾ ᱪᱤᱠᱟᱹᱢ ᱰᱚᱵᱟ ᱰᱚᱵᱤᱭᱮᱫᱟ, ᱛᱤᱭᱟᱹᱜ ᱫᱟᱹᱧ ᱛᱷᱚᱲᱮ᱾ ᱚᱸᱰᱮ ᱛᱟᱞᱟᱨᱮ᱾ ᱦᱟᱯᱳᱭ, ᱚᱛᱟ ᱯᱷᱮᱲ ᱦᱟᱛᱟᱲ ᱠᱟᱜ ᱢᱮ᱾ ᱪᱤᱠᱟᱹᱧ ᱴᱷᱮᱞᱟᱣᱟᱜ ᱫᱚ ᱭᱟ? ᱴᱷᱮᱞᱟᱣ ᱪᱤᱠᱟᱹᱧ ᱴᱷᱮᱞᱟᱣᱟ? ᱚᱸᱰᱮ ᱟᱞᱚᱢ ᱠᱩᱴᱩᱝᱟ, ᱦᱟᱸᱰᱮ ᱦᱟᱱᱛᱮ ᱵᱟᱨᱦᱮ ᱨᱮ, ᱵᱟᱨᱦᱮ᱾ ᱦᱮᱸ, ᱚᱸᱰᱮ ᱠᱷᱚᱡ ᱪᱚᱴ ᱜᱮ᱾ ᱢᱟᱱᱛᱮ ᱠᱩᱴᱩᱝ ᱜᱚᱲᱚ ᱠᱟᱛᱮ ᱴᱷᱮᱸᱜᱟ ᱛᱮ, ᱴᱷᱮᱸᱜᱟ ᱛᱮ, ᱴᱷᱮᱸᱜᱟ ᱛᱮ᱾ ᱱᱚᱸᱰᱮ ᱥᱟᱵ ᱜᱚᱲᱚ᱾ ᱵᱟᱝ ᱛᱤᱭᱟᱹᱜᱚᱜ ᱠᱟᱱᱟ ᱭᱟ, ᱚᱱᱮ ᱡᱮ ᱦᱩᱭ ᱚᱱᱟ ᱛᱮᱜᱮ ᱵᱟᱝ ᱧᱟᱢᱚᱜ ᱠᱟᱱᱟ᱾ ᱢᱟ, ᱢᱟ, ᱟᱲᱮ ᱧᱩᱨᱩᱜ ᱜᱮᱭᱟ᱾ ᱱᱟᱥᱮ ᱟᱨ ᱱᱟᱥᱮ᱾ ᱦᱮᱸ, ᱥᱟᱵ ᱧᱟᱢ ᱠᱮᱫᱟ᱾ ᱛᱤᱱ ᱫᱷᱟᱣ ᱯᱟᱸᱪ᱾ ᱡᱩᱫᱤ ᱱᱚᱣᱟ ᱥᱟᱵ ᱵᱟᱹᱲᱛᱤ ᱛᱟᱦᱮᱱᱟ, ᱚᱱᱟ ᱡᱚᱢ ᱠᱩᱴᱩᱝ ᱦᱟᱛᱟᱲ ᱠᱟᱜ ᱢᱮ᱾ ᱦᱟᱯᱳᱭ ᱭᱟ, ᱠᱩᱴᱩᱝ ᱦᱟᱛᱟᱲ ᱠᱟᱜ ᱢᱮ᱾ ᱫᱚᱦᱚᱭ ᱢᱮ ᱞᱟᱲᱟ᱾ ᱱᱚᱣᱟ ᱵᱷᱤᱛᱨᱤ ᱨᱮ᱾ ᱦᱟᱱᱮ ᱫᱟᱜ, ᱦᱟᱱᱮ, ᱱᱚᱛᱮ ᱦᱟᱱᱮ, ᱠᱩᱴᱩᱝ ᱦᱟᱱᱮ᱾ ᱱᱟᱛᱮ ᱧᱚᱜ ᱞᱮᱢ, ᱟᱫᱚ ᱢᱤᱫ ᱫᱚᱢ ᱨᱮ ᱠᱩᱴᱩᱝ ᱜᱮᱢ ᱵᱟᱠᱷᱟᱡ ᱟᱨ ᱵᱟᱢ ᱡᱩᱛᱩᱜᱼᱟ ᱚᱸᱰᱮ ᱠᱷᱚᱡ᱾ ᱟᱨ ᱛᱷᱚᱲᱟ ᱵᱟᱹᱲᱛᱤ ᱜᱮ ᱦᱟᱱᱛᱮ ᱛᱷᱚᱲᱟ, ᱛᱷᱚᱲᱟ ᱜᱟᱱ᱾ ᱵᱟᱹᱲᱛᱤ ᱦᱚᱪᱚ ᱢᱮ, ᱵᱟᱠᱷᱟᱡ ᱯᱷᱮᱨ ᱟᱹᱰᱤ ᱵᱟᱨ ᱞᱮᱱ ᱛᱟᱵᱮᱱ ᱠᱷᱟᱡ᱾ ᱟᱨ ᱛᱷᱚᱲᱟ᱾ ᱠᱩᱴᱩᱝ ᱠᱚᱵᱮᱱ, ᱠᱩᱴᱩᱝ ᱠᱚᱵᱮᱱ, ᱠᱩᱴᱩᱝ ᱠᱚᱵᱮᱱ ᱱᱚᱛᱮ᱾ ᱚᱠᱟᱴᱷᱮᱱ ᱫᱟᱜ ᱟᱹᱜᱩᱭᱟ? ᱱᱚᱜᱼᱚᱭ ᱱᱚᱰᱮ, ᱱᱚᱣᱟ ᱥᱤᱫᱷᱤ ᱨᱮ ᱱᱚᱰᱮ, ᱱᱚᱰᱮ ᱟᱹᱜᱩ ᱢᱮ ᱦᱚᱯᱚᱱ ᱵᱟ, ᱱᱚᱰᱮ᱾ ᱵᱟᱹᱵᱩ, ᱚᱠᱟ ᱞᱮᱠᱟ ᱵᱟᱛᱨᱟᱜᱼᱟ ᱞᱟᱹᱭ ᱢᱮ᱾ ᱟᱨ ᱱᱚᱰᱮ ᱜᱮ ᱛᱮ, ᱱᱚᱰᱮ ᱜᱮ᱾ ᱠᱷᱩᱱᱴᱤ? ᱫᱟᱜ ᱛᱮ᱾ ᱱᱚᱰᱮ ᱭᱟ, ᱫᱩᱣᱟᱹᱨ ᱥᱚᱡᱷᱮ ᱫᱚ ᱵᱟᱝ ᱵᱟᱛᱨᱟᱜᱼᱟ᱾ ᱱᱚᱜᱼᱚ ᱱᱚᱰᱮ ᱭᱟ, ᱚᱱᱟ ᱢᱟᱧ ᱞᱟᱹᱭᱟ᱾ ᱟᱫᱚ ᱠᱩᱴᱩᱢ ᱛᱟᱢ ᱢᱮ᱾ ᱦᱮᱸ, ᱢᱟ ᱪᱮᱫ ᱞᱮᱠᱟ? ᱟᱨ ᱛᱷᱚᱲᱟ᱾ ᱢᱟᱱᱰᱤ ᱢᱮ᱾ ᱟᱨ ᱛᱷᱚᱲᱟ᱾ ᱚᱱᱟ ᱫᱟᱜ ᱛᱟᱞᱟ ᱨᱮ ᱫᱚᱦᱚᱭᱟ᱾ ᱟᱨ ᱱᱟᱥᱮᱭᱟᱜ᱾ ᱚᱠᱟ ᱴᱷᱮᱡ ᱫᱟᱜ ᱢᱮᱱᱟᱜ ᱫᱟ? ᱟᱨ ᱛᱷᱚᱲᱟ ᱫᱤᱱ ᱱᱟᱥᱮ ᱯᱩᱨᱟᱹ᱾ ᱤᱱᱟᱹ ᱵᱟᱝ ᱦᱩᱭᱩᱜᱼᱟ, ᱦᱩᱭᱩᱜᱼᱟ, ᱛᱷᱚᱲᱟ ᱜᱟᱱ, ᱛᱷᱚᱲᱟ ᱜᱟᱱ, ᱛᱷᱚᱲᱟ ᱜᱟᱱ᱾ ᱵᱟᱥ, ᱦᱮᱸ, ᱰᱷᱮᱨ ᱧᱚᱜ ᱨᱮᱱᱟᱜ᱾ ᱱᱟᱥᱮ ᱫᱚ ᱯᱚᱪᱷᱤᱢ ᱢᱮ᱾ ᱵᱟᱥ, ᱦᱮᱸ, ᱦᱮᱸ᱾ ᱧᱮᱞ ᱢᱮ ᱚᱸᱰᱮ᱾ ᱟᱢ ᱱᱚᱛᱮ ᱧᱮᱞ ᱠᱚᱢ, ᱟᱢᱟᱜ ᱱᱟᱥᱮᱭᱟᱜ ᱚᱱᱛᱮ, ᱱᱟᱥᱮᱭᱟᱜ᱾ ᱯᱩᱨᱩᱵ ᱛᱮ ᱯᱩᱨᱩᱵ᱾ ᱱᱚᱜᱼᱚᱭ ᱱᱚᱰᱮ ᱭᱟᱢ ᱪᱤᱱᱦᱟᱹ ᱞᱮᱫ, ᱱᱚᱜᱼᱚᱭ ᱱᱚᱰᱮᱢ ᱪᱤᱱᱦᱟᱹ ᱞᱮᱫ ᱞᱟᱦᱟ ᱫᱚ ᱢᱟ ᱵᱟᱝ? ᱚᱱᱟ ᱫᱚ, ᱚᱱᱟ ᱪᱤᱱᱦᱟᱹ ᱫᱚ ᱵᱟᱝ ᱠᱟᱱᱟ, ᱵᱟᱹᱵᱩ᱾ ᱵᱟᱝ, ᱵᱟᱝ, ᱵᱟᱝ᱾ ᱤᱭᱟᱹ ᱨᱮ ᱯᱟᱲᱟᱜ ᱠᱟᱱᱟ ᱛᱚ᱾ ᱦᱮᱸ ᱭᱟ, ᱚᱱᱟᱜᱤᱧ ᱢᱮᱱᱫᱟ, ᱪᱮᱫ ᱠᱟᱱᱟ ᱛᱷᱚᱲᱟ ᱜᱟᱱ᱾ ᱟᱪᱪᱷᱟ, ᱱᱟᱥᱮᱭᱟᱜ ᱩᱪᱩ ᱤᱭᱟᱹ ᱛᱮ᱾ ᱵᱟᱝ, ᱚᱱᱟ ᱠᱚ ᱧᱩᱛᱩᱢ᱾ ᱚᱱᱟ ᱫᱚᱞᱮ᱾ ᱦᱩᱭᱱᱟ ᱛᱚ? ᱦᱩᱭᱱᱟ᱾ ᱦᱟᱱᱟ ᱵᱟᱵᱮᱨ, ᱵᱟᱵᱮᱨ᱾ ᱪᱚᱞᱚ᱾ ᱵᱟᱵᱮᱨ ᱚᱠᱚᱭ ᱟᱹᱜᱩ ᱠᱚᱣᱟ? ᱡᱟᱴᱩ᱾ ᱦᱟᱛᱟᱣ᱾ ᱦᱮᱸ᱾ ᱡᱟᱴᱩ᱾ ᱟᱫᱚ ᱤᱧ ᱫᱚ ᱪᱤᱠᱟᱹᱧ ᱯᱷᱮᱰᱚᱜ ᱫᱚᱱ ᱜᱚᱫ ᱠᱟᱹᱧ ᱥᱤᱥᱤᱞᱤᱭᱟ᱾ ᱚᱱᱟ ᱥᱤᱲᱤ ᱫᱚᱢ ᱧᱮᱞ ᱠᱟᱱᱟ ᱥᱮ ᱵᱟᱝ? ᱦᱮᱸᱫᱟ ᱠᱟᱹᱨᱩ, ᱚᱠᱟ ᱞᱮᱠᱟᱢ ᱤᱭᱟᱹᱭᱟ ᱪᱷᱟᱛᱟᱨ ᱫᱚ? ᱪᱷᱟᱛᱟᱨ ᱱᱤᱧ ᱞᱟᱜᱟᱣᱟ᱾ ᱢᱮᱱᱮᱫ ᱛᱮ ᱯᱮ ᱨᱮᱫᱟᱧ ᱨᱟᱠᱟᱵ ᱞᱮᱠᱷᱟᱡ ᱛᱚᱵᱮ ᱪᱚᱞᱚ ᱯᱷᱮᱰᱚᱜ᱾ ᱦᱟᱱᱛᱮ ᱵᱟᱹᱲᱛᱤ ᱨᱮ, ᱱᱚᱛᱮ, ᱱᱚᱛᱮ ᱟᱹᱜᱩᱭ ᱢᱮ, ᱱᱚᱛᱮ, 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 ᱱᱚᱛᱮ᱾ ᱦᱟᱱᱟ ᱟᱹᱰᱤ ᱛᱤᱱᱟᱹᱜ ᱵᱟᱹᱲᱛᱤ ᱦᱟᱱᱛᱮ᱾ ᱦᱟᱱᱟ ᱥᱟᱞ ᱢᱮ᱾ ᱠᱩᱴᱩᱝ, ᱠᱩᱴᱩᱝ, ᱡᱟᱴᱩ᱾ ᱱᱚᱛᱮ ᱢᱮ᱾ ᱦᱮᱸ, ᱱᱚᱛᱮ, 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 ᱱᱚᱛᱮ᱾ ᱦᱟᱱᱛᱮ᱾ ᱦᱳᱭ, ᱥᱟᱞ ᱥᱮᱫ ᱜᱮ ᱵᱟᱹᱲᱛᱤ ᱜᱮᱭᱟ᱾ ᱦᱮᱸ, ᱦᱮᱸ, ᱴᱷᱤᱠ᱾ ᱦᱮᱸ, ᱥᱟᱨᱮᱡ ᱠᱟᱱᱟ᱾ ᱦᱮᱸ, ᱤᱱᱟᱹᱜ ᱵᱟᱛᱨᱟᱜᱼᱟ᱾